ᱠᱤᱛᱞᱟᱹᱭ᱾ ᱵᱟᱹᱭᱥᱟᱹᱠᱷ ᱠᱩᱱᱟᱹᱢᱤ ᱦᱤᱞᱳᱜ ᱠᱷᱚᱱᱟᱜ 5 ᱛᱟᱹᱨᱤᱠᱷ ᱫᱷᱟᱹᱵᱤᱡ ᱜᱩᱨᱩ ᱜᱚᱢᱠᱮᱭᱟᱜ ᱡᱟᱱᱟᱢ ᱢᱟᱦᱟ ᱠᱟᱹᱢᱤ ᱦᱚᱨᱟ ᱨᱮᱜᱮ ᱫᱤᱥᱚᱢ ᱦᱚᱲ ᱠᱚ ᱢᱮᱱᱟᱜ ᱟᱠᱟᱫ ᱵᱚᱱᱟ᱾ ᱚᱠᱚᱭ ᱠᱚᱣᱟᱜ ᱯᱨᱳᱜᱨᱟᱢ ᱫᱚ 5 ᱛᱟᱹᱨᱤᱠᱷ ᱫᱷᱟᱹᱵᱤᱡ ᱪᱟᱵᱟᱜ ᱠᱟᱱᱟ, ᱢᱟᱱᱮ 5 ᱢᱮ ᱫᱷᱟᱹᱵᱤᱡ ᱠᱟᱹᱢᱤ ᱦᱚᱨᱟ ᱛᱚᱸᱜᱮ ᱢᱮᱱᱟᱜ ᱟᱠᱟᱫ ᱜᱮᱭᱟ ᱵᱟᱹᱭᱥᱟᱹᱠᱷ ᱠᱩᱱᱟᱹᱢᱤ, ᱢᱟᱱᱮ 1 ᱛᱟᱹᱨᱤᱠᱷ ᱦᱤᱞᱳᱜ ᱠᱷᱚᱱᱟᱜ᱾ ᱛᱚ ᱚᱱᱟ ᱟᱹᱦᱤ ᱵᱟᱹᱦᱤ ᱨᱮᱜᱮ ᱤᱧᱟᱹᱜ ᱢᱤᱫ ᱥᱮᱨᱮᱧ ᱨᱤᱞᱤᱡᱚᱜ ᱠᱟᱱ ᱛᱟᱵᱚᱱᱟ, ᱚᱠᱟᱨᱮ ᱵᱟᱦᱟ ᱜᱟᱲ, ᱚᱠᱟᱨᱮ ᱵᱟᱦᱟ ᱜᱟᱲ᱾ ᱱᱚᱣᱟ ᱫᱚ ᱢᱮᱱᱟᱜ ᱟᱠᱟᱫ ᱠᱤᱱᱟ ᱩᱨᱢᱤᱞᱟ ᱟᱨ ᱥᱟᱹᱜᱩᱱ ᱥᱤᱸᱜᱟᱹᱲ ᱦᱟᱸᱥᱫᱟ ᱢᱮᱱᱟᱜ ᱟᱠᱟᱫ ᱠᱤᱱᱟ᱾ ᱱᱚᱣᱟ ᱨᱮ ᱥᱟᱹᱜᱩᱱ ᱟᱨ ᱩᱨᱢᱤᱞᱟ ᱱᱚᱣᱟ ᱠᱤᱱ ᱯᱷᱚᱴᱮᱞ ᱦᱚᱪᱚ ᱟᱠᱟᱫᱼᱟ ᱠᱤ ᱜᱩᱨᱩ ᱜᱚᱢᱠᱮᱭᱟᱜ ᱵᱤᱨᱳᱫᱷ ᱠᱟᱹᱢᱤ ᱞᱮᱠᱷᱟᱱ ᱪᱮᱫ ᱞᱮᱠᱟᱱ ᱟᱱᱟᱴ ᱮᱴᱠᱮᱴᱚᱬᱮ ᱦᱤᱡᱩᱜᱼᱟ ᱟᱨ ᱱᱚᱣᱟ ᱨᱮᱭᱟᱜ ᱥᱚᱞᱦᱮ ᱦᱚᱸ ᱚᱠᱟ ᱞᱮᱠᱟᱛᱮ ᱢᱮᱱᱟᱜᱼᱟ᱾ ᱵᱟᱦᱟ ᱜᱟᱲ ᱫᱚ ᱚᱠᱟᱨᱮ ᱢᱮᱱᱟᱜᱼᱟ? ᱜᱚᱴᱟ ᱯᱟᱱᱛᱮ ᱯᱟᱱᱛᱮ ᱠᱟᱛᱮ, ᱯᱟᱱᱛᱮ ᱧᱟᱢ ᱠᱟᱛᱮ ᱵᱟᱦᱟ ᱜᱟᱲ ᱫᱚ ᱧᱟᱢ ᱟᱠᱟᱫᱼᱟ ᱩᱨᱢᱤᱞᱟ᱾ ᱵᱟᱹᱲᱤᱡᱟᱜ ᱪᱮᱫ ᱠᱟᱱᱟ, ᱱᱟᱯᱟᱭᱟᱜ ᱪᱮᱫ ᱠᱟᱱᱟ, ᱡᱟᱹᱛᱤ ᱪᱮᱫ ᱠᱟᱱᱟ, ᱥᱟᱶᱛᱟ ᱪᱮᱫ ᱠᱟᱱᱟ, ᱜᱩᱨᱩ ᱜᱚᱢᱠᱮᱭᱟᱜ ᱠᱟᱦᱮᱫ ᱪᱮᱫ ᱠᱟᱱᱟ, ᱚᱱᱟᱨᱮ ᱥᱟᱱᱟᱢᱟᱜ ᱯᱷᱚᱴᱮᱞ ᱟᱠᱟᱱ ᱛᱟᱵᱚᱱᱟ᱾ ᱛᱤᱱᱟᱹᱜ ᱜᱟᱱ ᱟᱱᱟᱴ ᱮᱴᱠᱮᱴᱚᱬᱮ ᱠᱷᱟᱹᱛᱤᱨ ᱛᱮ ᱵᱟᱹᱭᱥᱟᱹᱠᱷ ᱠᱩᱱᱟᱹᱢᱤ ᱦᱤᱞᱳᱜ ᱵᱟᱝᱜᱮ ᱨᱤᱞᱤᱡᱽ ᱫᱟᱲᱮᱭᱟᱫᱟ, ᱢᱮᱱᱠᱷᱟᱱ ᱜᱟᱯᱟ ᱫᱚ ᱥᱮᱛᱟᱜ ᱨᱤᱞᱤᱡᱚᱜ ᱠᱟᱱ ᱛᱟᱵᱚᱱᱟ᱾ ᱡᱚᱛᱚ ᱦᱚᱲ ᱵᱚᱱ ᱧᱮᱞ ᱢᱟ ᱟᱨ ᱡᱚᱛᱚ ᱦᱚᱲ ᱵᱚᱱ ᱥᱮᱭᱟᱨ ᱢᱟ, ᱛᱟᱠᱤ ᱜᱩᱨᱩ ᱜᱚᱢᱠᱮᱭᱟᱜ ᱠᱟᱦᱮᱫ ᱨᱮᱱᱟᱝ ᱵᱷᱤᱰᱤᱭᱳ ᱠᱟᱱ ᱛᱟᱵᱚᱱᱟ ᱟᱨ ᱵᱟᱝ ᱟᱞᱵᱟᱢ ᱠᱟᱱ ᱛᱟᱵᱚᱱᱟ᱾ ᱥᱮᱨᱮᱧ ᱨᱮᱭᱟᱜ ᱨᱟᱹᱲ ᱫᱚ ᱢᱮᱱᱟᱜᱼᱟ, ᱟᱹᱰᱤ ᱱᱟᱯᱟᱭ ᱟᱠᱟᱱᱟ, ᱟᱹᱰᱤ ᱱᱟᱯᱟᱭ, ᱥᱮᱨᱮᱧ ᱨᱮᱭᱟᱜ ᱨᱟᱹᱲ ᱫᱚ ᱟᱹᱰᱤ ᱱᱟᱯᱟᱭ ᱟᱠᱟᱱᱟ, ᱟᱹᱰᱤ ᱪᱮᱦᱨᱟ ᱟᱠᱟᱱᱟ᱾ ᱱᱚᱝᱠᱟ, ᱚᱠᱚᱭᱤᱧ ᱠᱩᱞᱤᱭᱮ, ᱚᱠᱚᱭᱮ ᱞᱟᱹᱭᱟᱹᱧᱟ, ᱵᱟᱦᱟ ᱜᱟᱲ ᱫᱚ ᱛᱤᱢᱤᱱᱤ ᱥᱟᱺᱜᱤᱧ ᱨᱮ᱾ ᱚᱦᱟᱭ ᱜᱩᱨᱩ ᱵᱟᱵᱟ, ᱚᱦᱟᱭ ᱵᱤᱫᱩ ᱪᱟᱸᱫᱟᱱ, ᱤᱧᱟᱜ ᱚᱞᱚ ᱪᱮᱢᱮᱫ ᱟᱫ ᱟᱠᱟᱱᱟ, ᱤᱧᱟᱜ ᱚᱞᱚ ᱪᱮᱢᱮᱫ ᱟᱫ ᱟᱠᱟᱱᱟ᱾ ᱥᱟᱹᱜᱩᱱ ᱴᱷᱮᱱᱮ ᱡᱟᱶᱟᱭ ᱟᱠᱟᱱᱟ ᱩᱨᱢᱤᱞᱟ᱾ ᱟᱫᱚ ᱨᱟᱹᱥᱠᱟᱹ ᱛᱮᱫᱚ ᱵᱟᱝ, ᱵᱟᱝ ᱡᱟᱶᱟᱭᱚᱜ, ᱵᱟᱝ ᱡᱟᱶᱟᱭᱚᱜ ᱛᱮᱜᱮ ᱵᱚᱲᱦᱮ ᱠᱚ ᱡᱟᱶᱟᱭ ᱟᱠᱟᱫᱮᱭᱟ ᱚᱲᱟᱜ ᱦᱚᱲ᱾ ᱡᱟᱶᱟᱭ ᱢᱟᱭ ᱡᱟᱶᱟᱭᱮᱱᱟ, ᱢᱮᱱᱠᱷᱟᱱ ᱥᱟᱹᱜᱩᱱ ᱢᱟ ᱟᱱᱴᱤ ᱥᱳᱥᱟᱞ ᱦᱚᱲ ᱠᱟᱱᱟ, ᱢᱟᱱᱮ ᱜᱩᱨᱩ ᱜᱚᱢᱠᱮᱭᱟᱜ ᱟᱨ ᱵᱟᱝ, ᱜᱩᱨᱩ ᱜᱚᱢᱠᱮᱭᱟᱜ ᱫᱩᱞᱟᱹᱲᱤᱭᱟᱹ ᱦᱚᱸ ᱵᱟᱝ ᱠᱟᱱᱟ, ᱡᱟᱹᱛᱤ ᱥᱟᱶᱛᱟ ᱫᱩᱞᱟᱹᱲᱤᱭᱟᱹ ᱦᱚᱸ ᱵᱟᱝ ᱠᱟᱱᱟ, ᱟᱨ ᱚᱞᱪᱤᱠᱤ ᱫᱩᱞᱟᱹᱲᱤᱭᱟᱹ ᱦᱚᱸ ᱵᱟᱝ ᱠᱟᱱᱟ᱾ ᱤᱠᱷᱟᱹᱱ ᱚᱱᱠᱟᱱᱟᱜ ᱚᱠᱛᱚ ᱨᱮ ᱡᱟᱶᱟᱭᱮᱱᱟᱭ, ᱚᱱᱠᱟᱱ ᱡᱟᱶᱟᱭ ᱨᱮ ᱡᱟᱶᱟᱭᱮᱱᱟᱭ, ᱚᱸᱰᱮ ᱦᱚᱸ ᱚᱛᱛᱟᱪᱟᱨ ᱟᱨ ᱨᱚᱰᱚᱡ ᱠᱚᱪᱞᱚᱱ ᱨᱮ ᱛᱟᱦᱮᱸᱭᱮᱱᱟᱭ᱾ ᱚᱸᱰᱮ ᱠᱷᱚᱱ ᱦᱚᱸᱠᱚ ᱞᱟᱜᱟᱭᱮᱭᱟ᱾ ᱚᱠᱟ ᱞᱮᱠᱟᱭ ᱦᱟᱨᱠᱮᱛ ᱟᱠᱟᱱᱟ, ᱥᱟᱥᱮᱛ ᱟᱠᱟᱱᱟᱭ, ᱚᱠᱟ ᱞᱮᱠᱟ ᱚᱱᱟ ᱨᱮᱭᱟᱜ ᱯᱟᱨᱟᱝᱜᱚᱛᱮ ᱧᱟᱢ ᱟᱠᱟᱫᱼᱟ, ᱟᱨ ᱚᱠᱟ ᱞᱮᱠᱟ ᱠᱟᱹᱭ ᱨᱮᱭᱟᱜ ᱠᱩᱲᱟᱹᱭ ᱥᱟᱹᱜᱩᱱᱮ ᱧᱟᱢ ᱟᱠᱟᱫᱼᱟ, ᱢᱟᱱᱮ ᱟᱡ ᱡᱟᱶᱟᱭ ᱧᱟᱢ, ᱩᱨᱢᱤᱞᱟ ᱡᱟᱶᱟᱭ ᱧᱟᱢ ᱟᱠᱟᱫᱼᱟ᱾ ᱫᱮᱞᱟ ᱤᱱᱟᱹ ᱦᱤᱞᱳᱜ ᱵᱚᱱ ᱧᱮᱞ, ᱢᱟᱱᱮ ᱜᱟᱯᱟ ᱵᱚᱱ ᱧᱮᱞ ᱢᱟ ᱚᱱᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱧᱮᱞ ᱢᱟᱵᱚᱱ ᱱᱟᱦᱟᱜ ᱜᱟᱯᱟ ᱟᱨ ᱵᱚᱱ ᱥᱮᱭᱟᱨ ᱢᱟ ᱥᱩᱱᱫᱚᱨ ᱢᱳᱦᱚᱱ ᱦᱮᱢᱵᱨᱚᱢ ᱚᱯᱷᱤᱥᱤᱭᱟᱞ ᱪᱮᱱᱮᱞ ᱨᱮ᱾ ᱳᱠᱮ, ᱡᱚᱦᱟᱨ ᱜᱮ᱾